ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱜᱮ ᱡᱟᱦᱟᱱᱟᱜ ᱵᱟᱝ ᱡᱟᱦᱟᱱᱟᱜ ᱛᱟᱭᱚᱢ ᱨᱮᱵᱚᱱ ᱫᱟᱹᱲ ᱵᱟᱲᱟᱭᱮᱫᱟ, ᱦᱮᱸ ᱥᱮ ᱵᱟᱝ? ᱚᱠᱚᱭ ᱫᱚ ᱠᱩᱲᱤ ᱛᱟᱭᱚᱢ ᱨᱮ ᱫᱟᱹᱲ ᱵᱟᱲᱟᱭᱮᱫᱟ, ᱚᱠᱚᱭ ᱫᱚ ᱯᱚᱭᱥᱟ ᱛᱟᱭᱚᱢ ᱨᱮ ᱫᱟᱹᱲ ᱵᱟᱲᱟᱭᱮᱫᱟ, ᱦᱮᱸ ᱥᱮ ᱵᱟᱝ? ᱡᱟᱦᱟᱱᱟᱜ ᱵᱟᱝ ᱡᱟᱦᱟᱱᱟᱜ ᱛᱟᱭᱚᱢ ᱨᱮᱵᱚᱱ ᱫᱟᱹᱲ ᱵᱟᱲᱟᱭᱮᱫᱟ᱾ ᱟᱫᱚ ᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱱᱟᱜ ᱡᱤᱱᱤᱥ ᱛᱟᱭᱚᱢ ᱨᱮ ᱡᱩᱫᱤᱢ ᱫᱟᱹᱲ ᱵᱟᱲᱟᱭᱮᱫᱟ ᱵᱚᱭᱦᱟ, ᱛᱚᱵᱮ ᱠᱷᱟᱱ ᱚᱱᱟ ᱡᱤᱱᱤᱥ ᱫᱚ ᱟᱢ ᱠᱷᱚᱱ ᱟᱨᱦᱚᱸ ᱥᱟᱺᱜᱤᱧ ᱛᱮᱜᱮ ᱪᱟᱞᱟᱜᱼᱟ᱾ ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱢᱤᱫ ᱵᱤᱛᱟᱹ ᱞᱟᱡ ᱡᱩᱫᱤ ᱵᱟᱝ ᱛᱟᱦᱮᱸ ᱠᱚᱜᱼᱟ ᱵᱚᱭᱦᱟ, ᱛᱚᱵᱮ ᱠᱷᱟᱱ ᱱᱚᱣᱟ ᱱᱟᱢᱟᱞ ᱫᱤᱥᱚᱢ ᱨᱮ ᱟᱢ ᱟᱨ ᱤᱧ ᱫᱚ ᱵᱟᱞᱟᱝ ᱧᱟᱯᱟᱢ ᱠᱚᱜᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱚᱱᱠᱟ ᱜᱮ ᱢᱤᱫᱴᱮᱡ ᱜᱤᱫᱽᱨᱟᱹ ᱟᱠᱚᱣᱟᱜ ᱪᱷᱟᱴᱠᱟ ᱨᱮ ᱟᱹᱰᱤ ᱨᱟᱹᱥᱠᱟᱹ ᱥᱟᱞᱟᱜ ᱜᱟᱛᱮᱜ ᱠᱟᱱ ᱛᱟᱦᱮᱱᱟ, ᱟᱹᱰᱤ ᱨᱟᱹᱥᱠᱟᱹ ᱥᱟᱞᱟᱜ ᱜᱟᱛᱮᱜ ᱠᱟᱱ ᱛᱟᱦᱮᱱᱟ ᱵᱚᱭᱦᱟ᱾ ᱛᱚᱵᱮ ᱠᱷᱟᱱ ᱢᱤᱫ ᱜᱷᱟᱹᱲᱤ ᱵᱟᱫ ᱠᱷᱟᱡ ᱜᱮ ᱩᱱᱤ ᱜᱤᱫᱽᱨᱟᱹ ᱴᱷᱮᱡ ᱢᱤᱫᱴᱮᱡ ᱯᱤᱯᱱᱤ ᱫᱚ ᱩᱰᱟᱹᱣ ᱩᱰᱟᱹᱣ ᱛᱮ ᱦᱮᱡ ᱮᱱᱟ᱾ ᱛᱚᱵᱮ ᱵᱚᱭᱦᱟ, ᱩᱱᱤ ᱜᱤᱫᱽᱨᱟᱹ ᱩᱱᱤ ᱯᱤᱯᱱᱤᱭ ᱧᱮᱞ ᱠᱮᱫᱮ ᱠᱷᱟᱡ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ ᱟᱨ ᱢᱚᱱᱮ ᱢᱚᱱᱮ ᱛᱮᱭ ᱢᱮᱱ ᱠᱮᱫᱟ, "ᱦᱟᱯᱳᱭ ᱱᱩᱭ ᱯᱤᱯᱱᱤ ᱫᱩᱧ ᱥᱟᱵ ᱞᱟᱭ ᱜᱮ᱾" ᱛᱚᱵᱮ ᱵᱚᱭᱦᱟ, ᱩᱱᱤ ᱜᱤᱫᱽᱨᱟᱹ ᱫᱚ ᱩᱱᱤ ᱯᱤᱯᱱᱤ ᱠᱷᱩᱫᱟᱹᱣᱮ ᱞᱟᱜᱟᱣ ᱮᱱᱟ᱾ ᱟᱫᱚ ᱵᱚᱭᱦᱟ, ᱠᱷᱩᱫᱟᱹᱣᱮ ᱞᱟᱜᱟᱣ ᱮᱱ ᱠᱷᱟᱱ ᱮᱠᱟᱞ ᱠᱷᱩᱫᱟᱹᱣ ᱠᱷᱩᱫᱟᱹᱣ ᱛᱮ, ᱠᱷᱩᱫᱟᱹᱣ ᱠᱷᱩᱫᱟᱹᱣ ᱛᱮ ᱥᱮᱛᱟᱜ ᱠᱷᱚᱱᱮ ᱛᱤᱠᱤᱱ ᱩᱛᱟᱹᱨ ᱠᱮᱫᱟ᱾ ᱢᱮᱱᱠᱷᱟᱱ ᱵᱚᱭᱦᱟ, ᱮᱱ ᱨᱮᱦᱚᱸ ᱩᱱᱤ ᱜᱤᱫᱽᱨᱟᱹ ᱩᱱᱤ ᱯᱤᱯᱱᱤ ᱫᱚ ᱵᱟᱭ ᱥᱟᱵ ᱫᱟᱲᱮᱭᱟᱭ ᱠᱟᱱᱟ᱾ ᱛᱚᱵᱮ ᱵᱚᱭᱦᱟ, ᱵᱟᱭ ᱥᱟᱵ ᱫᱟᱲᱮᱭᱟᱭ ᱠᱟᱱ ᱠᱷᱟᱱ ᱫᱚ ᱩᱱᱤ ᱜᱤᱫᱽᱨᱟᱹ ᱫᱚ ᱠᱟᱡᱟᱠ ᱡᱳᱨ ᱮ ᱞᱟᱜᱟᱣ ᱠᱮᱫᱟ, ᱠᱟᱡᱟᱠ ᱡᱳᱨ ᱮ ᱞᱟᱜᱟᱣ ᱠᱮᱫᱟ ᱟᱨ ᱩᱱᱤ ᱯᱤᱯᱱᱤ ᱠᱷᱩᱫᱟᱹᱣ ᱮ ᱞᱟᱜᱟᱣ ᱮᱱᱟ᱾ ᱛᱚᱵᱮ ᱵᱚᱭᱦᱟ, ᱠᱷᱩᱫᱟᱹᱣ ᱠᱷᱩᱫᱟᱹᱣ ᱛᱮ ᱮᱠᱟᱞ ᱩᱱᱤ ᱯᱤᱯᱱᱤ ᱫᱚᱭ ᱥᱟᱵ ᱠᱮᱫᱮ ᱜᱮᱭᱟ᱾ ᱟᱫᱚ ᱵᱚᱭᱦᱟᱭ ᱥᱟᱵ ᱠᱮᱫᱮ ᱠᱷᱟᱡ ᱩᱱᱤ ᱜᱤᱫᱽᱨᱟᱹ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ ᱟᱨ ᱟᱹᱰᱤ ᱨᱟᱹᱥᱠᱟᱹ ᱥᱟᱞᱟᱜ ᱚᱲᱟᱜ ᱛᱮᱭ ᱦᱤᱡᱩᱜ ᱠᱟᱱ ᱛᱟᱦᱮᱱᱟ᱾ ᱛᱚᱵᱮ ᱵᱚᱭᱦᱟ, ᱩᱱᱤ ᱜᱤᱫᱽᱨᱟᱹ ᱟᱠᱚᱣᱟᱜ ᱪᱷᱟᱴᱠᱟᱭ ᱛᱤᱭᱟᱹᱜ ᱠᱮᱫᱟ ᱟᱨ ᱟᱠᱚᱣᱟᱜ ᱪᱷᱟᱴᱠᱟᱭ ᱛᱤᱭᱟᱹᱜ ᱠᱮᱫ ᱠᱷᱟᱡ ᱩᱱᱤ ᱯᱤᱯᱱᱤ ᱫᱚᱭ ᱯᱟᱹᱥᱠᱩᱡ ᱠᱮᱫᱮᱭᱟ᱾ ᱟᱫᱚ ᱵᱚᱭᱦᱟᱭ ᱯᱟᱹᱥᱠᱩᱡ ᱠᱮᱫᱮ ᱠᱷᱟᱡ ᱩᱱᱤ ᱜᱤᱫᱽᱨᱟᱹ ᱫᱚ ᱟᱨᱦᱚᱸ ᱩᱱᱤ ᱯᱤᱯᱱᱤ ᱠᱷᱩᱫᱟᱹᱣᱮ ᱞᱟᱜᱟᱣ ᱮᱱᱟ᱾ ᱟᱫᱚ ᱵᱚᱭᱦᱟ, ᱠᱷᱩᱫᱟᱹᱣ ᱠᱷᱩᱫᱟᱹᱣ ᱛᱮ, ᱠᱷᱩᱫᱟᱹᱣ ᱠᱷᱩᱫᱟᱹᱣ ᱛᱮ ᱛᱟᱭᱚᱢ ᱛᱮ ᱩᱱᱤ ᱯᱤᱯᱱᱤ ᱫᱚ ᱥᱟᱵ ᱜᱮ ᱵᱟᱭ ᱥᱟᱵ ᱫᱟᱲᱮᱭᱟᱭ ᱠᱟᱱᱟ᱾ ᱟᱫᱚ ᱵᱚᱭᱦᱟ, ᱵᱟᱭ ᱥᱟᱵ ᱫᱟᱲᱮᱭᱟᱭ ᱠᱟᱱ ᱠᱷᱟᱱ ᱫᱚ ᱩᱱᱤ ᱜᱤᱫᱽᱨᱟᱹ ᱫᱚ ᱟᱨᱦᱚᱸ ᱞᱟᱦᱟ ᱞᱮᱠᱟ ᱮᱠᱟᱞ ᱡᱳᱨ ᱞᱟᱜᱟᱣ ᱠᱟᱛᱮ ᱠᱷᱩᱫᱟᱹᱣᱮ ᱞᱟᱜᱟᱣ ᱮᱱᱟ᱾ ᱛᱚᱵᱮ ᱵᱚᱭᱦᱟ, ᱠᱷᱩᱫᱟᱹᱣ ᱠᱷᱩᱫᱟᱹᱣ ᱛᱮ, ᱠᱷᱩᱫᱟᱹᱣ ᱠᱷᱩᱫᱟᱹᱣ ᱛᱮ ᱩᱱᱤ ᱜᱤᱫᱽᱨᱟᱹ ᱫᱚ ᱢᱤᱫᱴᱮᱡ ᱫᱷᱤᱨᱤ ᱨᱮᱭ ᱛᱚᱦᱚᱫ ᱮᱱᱟ᱾ ᱟᱫᱚ ᱵᱚᱭᱦᱟᱭ ᱛᱚᱦᱚᱫ ᱮᱱ ᱠᱷᱟᱱ ᱢᱤᱫᱴᱮᱡ ᱥᱚᱰᱚᱜ ᱨᱮ ᱛᱟᱵᱮᱨ ᱛᱮᱭ ᱧᱩᱨᱦᱟᱹᱭᱮᱱᱟ᱾ ᱟᱫᱚ ᱵᱚᱭᱦᱟ, ᱛᱟᱵᱮᱨ ᱛᱮᱭ ᱧᱩᱨᱦᱟᱹᱭᱮᱱ ᱠᱷᱟᱱ ᱩᱱᱤ ᱜᱤᱫᱽᱨᱟᱹ ᱫᱚ ᱠᱟᱡᱟᱠ ᱨᱟᱨᱟᱜ ᱮ ᱞᱟᱜᱟᱣ ᱮᱱᱟ, ᱪᱮᱫᱟᱜ ᱥᱮ ᱮᱱᱛᱮᱫ ᱦᱟᱹᱥᱩ ᱠᱮᱫᱮᱭᱟ᱾ ᱟᱫᱚ ᱵᱚᱭᱦᱟ, ᱠᱟᱡᱟᱠ ᱮ ᱨᱟᱜ ᱮᱫ ᱛᱟᱦᱮᱱᱟ, ᱩᱱ ᱥᱚᱢᱚᱭ ᱜᱮ ᱢᱤᱫᱴᱮᱡ ᱦᱚᱲ ᱫᱚ ᱚᱱᱠᱟ ᱛᱮᱭ ᱛᱟᱵᱚᱜ ᱠᱟᱱ ᱛᱟᱦᱮᱱᱟ ᱟᱨ ᱩᱱᱤᱭᱟᱜ ᱵᱚᱦᱚᱜ ᱨᱮᱫᱚ ᱢᱤᱫ ᱜᱟᱢᱞᱟ ᱵᱟᱦᱟ ᱫᱟᱨᱮᱭ ᱫᱤᱯᱤᱞ ᱠᱟᱜ ᱛᱟᱦᱮᱱᱟ᱾ ᱛᱚᱵᱮ ᱵᱚᱭᱦᱟ, ᱩᱱᱤ ᱦᱚᱲ ᱩᱱᱤ ᱜᱤᱫᱽᱨᱟᱹᱭ ᱧᱮᱞ ᱠᱮᱫᱮ ᱠᱷᱟᱡ ᱩᱱᱤ ᱜᱤᱫᱽᱨᱟᱹ ᱴᱷᱮᱱᱮ ᱪᱟᱞᱟᱣ ᱥᱩᱨ ᱮᱱᱟ ᱟᱨ ᱩᱱᱤ ᱜᱤᱫᱽᱨᱟᱹᱭ ᱵᱮᱨᱮᱫ ᱠᱮᱫᱮᱭᱟ ᱟᱨᱮ ᱢᱮᱛᱟᱭ ᱠᱟᱱᱟ, "ᱵᱮᱴᱟ, ᱱᱚᱣᱟ ᱥᱚᱰᱚᱜ ᱨᱮᱫᱚ ᱪᱤᱠᱟᱢ ᱧᱩᱨᱦᱟᱹᱭᱮᱱᱟ?" ᱟᱫᱚ ᱵᱚᱭᱦᱟ, ᱩᱱ ᱥᱚᱢᱚᱭ ᱩᱱᱤ ᱜᱤᱫᱽᱨᱟᱹ ᱩᱱᱤ ᱦᱚᱲᱮ ᱞᱟᱹᱭᱟᱭ ᱠᱟᱱᱟ, "ᱤᱧ ᱫᱚ ᱢᱤᱫᱴᱮᱡ ᱯᱤᱯᱱᱤᱧ ᱠᱷᱩᱫᱟᱹᱣ ᱤᱫᱤ ᱠᱟᱱ ᱛᱟᱦᱮᱱᱟ, ᱟᱨ ᱩᱱ ᱥᱚᱢᱚᱭ ᱜᱮ ᱢᱤᱫᱴᱮᱡ ᱫᱷᱤᱨᱤ ᱨᱤᱧ ᱛᱚᱦᱚᱫ ᱮᱱᱟ, ᱟᱨ ᱫᱷᱤᱨᱤ ᱨᱤᱧ ᱛᱚᱦᱚᱫ ᱮᱱ ᱠᱷᱟᱱ ᱱᱚᱣᱟ ᱥᱚᱰᱚᱜ ᱨᱮ ᱛᱟᱵᱮᱨ ᱛᱤᱧ ᱧᱩᱨᱦᱟᱹᱭᱮᱱᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱦᱚᱲ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱯᱤᱯᱱᱤ ᱫᱚ ᱪᱮᱫ ᱞᱟᱹᱜᱤᱫ ᱮᱢ ᱥᱟᱵᱮ ᱠᱟᱱ ᱛᱟᱦᱮᱱᱟ?" ᱟᱫᱚ ᱵᱚᱭᱦᱟ, ᱩᱱ ᱥᱚᱢᱚᱭ ᱩᱱᱤ ᱜᱤᱫᱽᱨᱟᱹ ᱩᱱᱤ ᱦᱚᱲᱮ ᱞᱟᱹᱭᱟᱭ ᱠᱟᱱᱟ, "ᱩᱱᱤ ᱯᱤᱯᱱᱤ ᱫᱚ ᱟᱹᱰᱤ ᱢᱚᱡᱽ ᱮ ᱧᱮᱞᱚᱜ ᱠᱟᱱ ᱛᱟᱦᱮᱱᱟ, ᱚᱱᱟᱛᱮ ᱥᱟᱵᱮ ᱞᱟᱹᱜᱤᱫ ᱠᱟᱡᱟᱠ ᱤᱧ ᱠᱩᱨᱩᱢᱩᱴᱩ ᱞᱮᱫᱼᱟ ᱟᱨ ᱥᱟᱵ ᱠᱟᱛᱮ ᱟᱞᱮ ᱚᱲᱟᱜ ᱤᱧ ᱤᱫᱤ ᱠᱮᱭᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱦᱚᱲ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱛᱤᱦᱤᱧ ᱟᱢ ᱱᱚᱣᱟ ᱵᱟᱦᱟ ᱫᱟᱨᱮᱧ ᱮᱢᱟᱢ ᱠᱟᱱᱟ, ᱟᱨ ᱱᱚᱣᱟ ᱵᱟᱦᱟ ᱫᱟᱨᱮ ᱤᱫᱤ ᱠᱟᱛᱮ ᱟᱯᱮᱭᱟᱜ ᱨᱟᱪᱟ ᱨᱮ ᱨᱚᱦᱚᱭ ᱠᱟᱜ ᱢᱮ, ᱧᱮᱞᱟᱢ ᱩᱱᱠᱩ ᱯᱤᱯᱱᱤ ᱟᱠᱚ ᱛᱮᱜᱮ ᱟᱯᱮᱭᱟᱜ ᱨᱟᱪᱟ ᱨᱮᱠᱚ ᱦᱤᱡᱩᱜᱼᱟ᱾" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱜᱤᱫᱽᱨᱟᱹ ᱦᱚᱸᱭ ᱢᱮᱱ ᱠᱮᱫᱟ, "ᱦᱮᱸ ᱛᱚᱵᱮ ᱫᱮᱱ ᱤᱢᱟᱹᱧ ᱢᱮ᱾" ᱟᱫᱚ ᱵᱚᱭᱦᱟᱭ ᱮᱢᱟᱣᱟᱫᱮᱭᱟ ᱟᱨ ᱟᱹᱰᱤ ᱨᱟᱹᱥᱠᱟᱹ ᱥᱟᱞᱟᱜ ᱩᱱᱤ ᱜᱤᱫᱽᱨᱟᱹ ᱫᱚ ᱚᱲᱟᱜ ᱛᱮᱭ ᱦᱮᱡ ᱮᱱᱟ ᱟᱨ ᱚᱱᱟ ᱵᱟᱦᱟ ᱫᱟᱨᱮ ᱫᱚ ᱟᱠᱚᱣᱟᱜ ᱨᱟᱪᱟ ᱨᱮᱭ ᱨᱚᱦᱚᱭ ᱠᱮᱫᱟ᱾ ᱥᱟᱹᱨᱤᱜᱮ ᱵᱚᱭᱦᱟ, ᱛᱷᱚᱲᱟ ᱫᱤᱱ ᱵᱟᱫ ᱠᱷᱟᱡ ᱜᱮ ᱚᱱᱟ ᱵᱟᱦᱟ ᱠᱷᱚᱱ ᱵᱷᱩᱴᱩᱜ ᱮᱱᱟ ᱟᱨ ᱵᱷᱩᱴᱩᱜ ᱠᱟᱛᱮ ᱵᱟᱦᱟᱭᱮᱱ ᱠᱷᱟᱱ ᱛᱟᱭᱚᱢ ᱛᱮ ᱩᱱᱠᱩᱣᱟᱜ ᱨᱟᱪᱟ ᱨᱮ ᱟᱠᱚ ᱛᱮᱜᱮ ᱟᱭᱢᱟ ᱯᱤᱯᱱᱤ ᱠᱚ ᱦᱮᱡ ᱮᱱᱟ ᱟᱨ ᱛᱟᱭᱚᱢ ᱛᱮ ᱩᱱᱤ ᱜᱤᱫᱽᱨᱟᱹ ᱮᱠᱟᱞ ᱠᱷᱩᱥᱤ ᱟᱨ ᱨᱟᱹᱥᱠᱟᱹ ᱥᱟᱞᱟᱜ ᱩᱱᱠᱩ ᱯᱤᱯᱱᱤ ᱥᱟᱞᱟᱜ ᱮ ᱜᱟᱛᱮᱜᱼᱟ᱾ ᱟᱫᱚ ᱵᱚᱭᱦᱟ, ᱱᱚᱣᱟ ᱠᱟᱹᱦᱱᱤ ᱟᱵᱚ ᱪᱮᱫ ᱢᱮᱥᱮᱡᱽ ᱮ ᱮᱢᱟᱵᱚᱱ ᱠᱟᱱᱟ? ᱵᱚᱭᱦᱟ, ᱱᱚᱣᱟ ᱠᱟᱹᱦᱱᱤ ᱫᱚ ᱱᱚᱣᱟ ᱢᱮᱥᱮᱡᱽ ᱜᱮ ᱮᱢᱟᱵᱚᱱ ᱠᱟᱱᱟ᱾ ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱜᱮ ᱡᱟᱦᱟᱱᱟᱜ ᱵᱟᱝ ᱡᱟᱦᱟᱱᱟᱜ ᱛᱟᱭᱚᱢ ᱨᱮᱵᱚᱱ ᱫᱟᱹᱲ ᱵᱟᱲᱟᱭᱮᱫᱟ, ᱦᱮᱸ ᱥᱮ ᱵᱟᱝ? ᱚᱠᱚᱭ ᱫᱚ ᱠᱩᱲᱤ ᱛᱟᱭᱚᱢ ᱨᱮ ᱫᱟᱹᱲ ᱵᱟᱲᱟᱭᱮᱫᱟ, ᱚᱠᱚᱭ ᱫᱚ ᱯᱚᱭᱥᱟ ᱛᱟᱭᱚᱢ ᱨᱮ ᱫᱟᱹᱲ ᱵᱟᱲᱟᱭᱮᱫᱟ, ᱦᱮᱸ ᱥᱮ ᱵᱟᱝ? ᱡᱟᱦᱟᱱᱟᱜ ᱵᱟᱝ ᱡᱟᱦᱟᱱᱟᱜ ᱛᱟᱭᱚᱢ ᱨᱮᱵᱚᱱ ᱫᱟᱹᱲ ᱵᱟᱲᱟᱭᱮᱫᱟ᱾ ᱟᱫᱚ ᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱱᱟᱜ ᱡᱤᱱᱤᱥ ᱛᱟᱭᱚᱢ ᱨᱮ ᱡᱩᱫᱤᱢ ᱫᱟᱹᱲ ᱵᱟᱲᱟᱭᱮᱫᱟ ᱵᱚᱭᱦᱟ, ᱛᱚᱵᱮ ᱠᱷᱟᱱ ᱚᱱᱟ ᱡᱤᱱᱤᱥ ᱫᱚ ᱟᱢ ᱠᱷᱚᱱ ᱟᱨᱦᱚᱸ ᱥᱟᱺᱜᱤᱧ ᱛᱮᱜᱮ ᱪᱟᱞᱟᱜᱼᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢ ᱡᱟᱦᱟᱸ ᱡᱤᱱᱤᱥᱮᱢ ᱠᱷᱚᱡᱚᱜ ᱠᱟᱱᱟ, ᱚᱱᱟ ᱞᱟᱹᱜᱤᱫ ᱟᱢᱟᱜ ᱱᱚᱝᱠᱟᱱ ᱥᱠᱤᱞ ᱰᱮᱵᱷᱞᱚᱯ ᱛᱟᱢ, ᱡᱮᱢᱚᱱ ᱚᱱᱟ ᱡᱤᱱᱤᱥ ᱟᱡ ᱛᱮᱜᱮ ᱟᱢ ᱛᱟᱭᱚᱢ ᱨᱮ ᱦᱤᱡᱩᱜ᱾ ᱴᱷᱤᱠ ᱜᱮᱭᱟ, ᱟᱢ ᱫᱚ ᱚᱱᱟ ᱛᱟᱭᱚᱢ ᱨᱮᱫᱚ ᱟᱞᱚᱢ ᱫᱟᱹᱲ ᱵᱟᱲᱟᱭᱟ, ᱵᱚᱞᱠᱤ ᱱᱚᱝᱠᱟᱱ ᱥᱠᱤᱞ ᱪᱮᱫ ᱢᱮ, ᱱᱚᱝᱠᱟᱱ ᱥᱠᱤᱞ ᱰᱮᱵᱷᱞᱚᱯ ᱛᱟᱢ, ᱱᱚᱣᱟ ᱥᱚᱝᱥᱟᱨ ᱨᱮ ᱟᱢ ᱪᱮᱫ ᱮᱢ ᱠᱷᱚᱡᱚᱜ ᱠᱟᱱᱟ, ᱚᱱᱟ ᱡᱮᱢᱚᱱ ᱟᱡ ᱛᱮᱜᱮ ᱟᱢ ᱛᱟᱭᱚᱢ ᱨᱮ ᱦᱤᱡᱩᱜ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱨᱟᱹᱱᱤ ᱛᱟᱭᱚᱢ ᱨᱮᱫᱚ ᱟᱞᱚᱢ ᱫᱟᱹᱲ ᱵᱟᱲᱟᱭᱟ ᱵᱚᱭᱦᱟ, ᱯᱚᱭᱥᱟ ᱠᱟᱢᱟᱣ ᱪᱮᱫ ᱢᱮ᱾ ᱯᱚᱭᱥᱟ ᱠᱟᱢᱟᱣᱮᱢ ᱪᱮᱫ ᱞᱮᱠᱷᱟᱱ ᱨᱟᱡᱟ ᱦᱚᱸᱢ ᱵᱮᱱᱟᱜᱼᱟ ᱟᱨ ᱨᱟᱹᱱᱤ ᱦᱚᱸᱭ ᱧᱟᱢ ᱢᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱛᱤᱦᱤᱧ ᱠᱷᱚᱱ ᱥᱚᱢᱚᱭ ᱨᱮᱭᱟᱜ ᱢᱚᱦᱚᱛᱚ ᱫᱚᱦᱚᱭ ᱢᱮ᱾ ᱟᱢᱟᱜ ᱮᱠ ᱮᱠ ᱥᱮᱠᱮᱱᱰ ᱟᱹᱰᱤ ᱫᱟᱢ ᱜᱮᱭᱟ, ᱟᱨ ᱱᱚᱣᱟ ᱫᱟᱢ ᱟᱱᱟᱜ ᱥᱚᱢᱚᱭ ᱫᱚᱦᱲᱟ ᱛᱮᱫᱚ ᱵᱟᱝ ᱧᱟᱢᱚᱜᱼᱟ᱾ ᱚᱱᱟᱛᱮ ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ ᱵᱚᱭᱦᱟ, ᱮᱠᱟᱞ ᱠᱩᱨᱩᱢᱩᱴᱩ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ᱾ ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾